ᱡᱚᱡᱚ ᱦᱟᱨᱮ ᱢᱟᱹᱨᱤᱪ ᱥᱤᱯᱤᱭᱟᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚᱜ᱾ ᱡᱚᱨᱚᱜ᱾ ᱡᱚᱡᱚ ᱦᱟᱨᱮ ᱢᱟᱹᱨᱤᱪ ᱥᱤᱯᱤᱭᱟᱠᱚ ᱡᱚᱠᱷᱟ ᱡᱚᱢ ᱞᱟᱹᱜᱤᱫ ᱩᱞᱤ ᱫᱟᱜ ᱛᱟᱢ ᱡᱚᱨᱚᱜ᱾ ᱡᱚᱨᱚᱜ᱾ ᱡᱚᱢ ᱠᱟᱛᱮ ᱦᱟᱲᱦᱟᱫ ᱵᱤᱥᱛᱤ ᱟᱠᱟᱫ ᱢᱮᱠᱷᱟᱱ ᱢᱮᱫ ᱫᱟᱜ ᱟᱨ ᱥᱩᱞᱩᱡ ᱦᱚᱸᱛᱟᱢ ᱡᱚᱨᱚᱜ᱾ ᱫᱚᱥᱟᱨ ᱦᱤᱞᱳᱜ ᱤᱡ ᱡᱚᱝ ᱦᱚᱸᱢ ᱵᱚᱨᱚᱜ᱾ ᱪᱮᱫ ᱞᱮᱠᱟᱨᱮᱢ ᱵᱚᱨᱚᱜ? ᱭᱟ, ᱢᱟᱹᱨᱤᱪ ᱫᱚ ᱩᱛᱤ ᱥᱩᱛᱤ ᱦᱟᱲᱦᱟᱫ ᱫᱚ᱾ ᱦᱟᱹᱱᱤ ᱜᱚᱝᱠᱮ ᱛᱮᱠᱚ ᱚᱲᱟᱜ ᱨᱮ ᱵᱟᱢ ᱧᱮᱞᱮᱫ ᱚᱱᱟ ᱦᱮᱸᱫᱮ ᱢᱟᱹᱨᱤᱪ, ᱠᱷᱩᱴᱞᱟᱹ ᱢᱟᱹᱨᱤᱪ? ᱦᱮᱸ? ᱪᱚᱴ ᱥᱮᱫ ᱚᱱᱟ ᱫᱚ ᱱᱚᱝᱠᱟ ᱠᱚᱜᱼᱟ᱾ ᱟᱪᱪᱷᱟ᱾ ᱚᱱᱟ ᱢᱟᱹᱨᱤᱪ ᱡᱩᱫᱤ ᱡᱳᱨᱮᱢ ᱡᱚᱢ ᱟᱠᱟᱜᱼᱟ, ᱦᱳᱭ᱾ ᱢᱤᱫ ᱫᱷᱟᱣ ᱡᱚᱢ ᱨᱮ ᱵᱟᱨ ᱫᱷᱟᱣ ᱦᱟᱲᱦᱟᱫ ᱢᱮᱭᱟ᱾ ᱢᱟᱹᱨᱤᱪ? ᱦᱮᱸ᱾ ᱢᱤᱫ ᱫᱷᱟᱣ ᱡᱚᱢ ᱨᱮ ᱵᱟᱨ ᱫᱷᱟᱣ ᱦᱟᱲᱦᱟᱫ᱾ ᱵᱟᱨ ᱫᱷᱟᱣ᱾ ᱦᱮᱸ᱾ ᱞᱳᱰ ᱡᱚᱦᱚᱜ ᱦᱚᱸ ᱦᱟᱲᱦᱟᱫ ᱢᱮᱭᱟ, ᱟᱨᱦᱚᱸ ᱟᱱᱞᱳᱰ ᱡᱚᱦᱚᱜ ᱦᱚᱸ᱾ ᱚᱱᱠᱟᱱᱟᱜ ᱯᱟᱣᱟᱨ ᱢᱟᱹᱨᱤᱪ ᱢᱮᱱᱟᱜᱼᱟ᱾ ᱯᱮᱸᱰᱮ ᱫᱚ ᱡᱚᱢ ᱥᱟᱜᱱᱟ ᱜᱮᱭᱟ ᱢᱚᱪᱟ ᱜᱟᱜᱟᱛ ᱨᱮᱦᱚᱸ᱾ ᱟᱪᱪᱷᱟ᱾ ᱯᱮᱸᱰᱮ ᱫᱚ ᱡᱚᱢ ᱥᱟᱜᱱᱟ ᱜᱮᱭᱟ ᱢᱚᱪᱟ ᱜᱟᱜᱟᱛ ᱨᱮᱦᱚᱸ᱾ ᱟᱨ ᱱᱮᱛᱟᱨ ᱠᱚᱲᱟ ᱫᱚᱭᱟ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚ ᱨᱮᱦᱚᱸ᱾ ᱪᱮᱠᱟ ᱤᱫᱤᱭᱮᱫ ᱠᱚᱣᱟ ᱠᱚ? ᱟᱫᱚ ᱧᱮᱞ ᱠᱚᱢ ᱥᱮ ᱟᱥᱟᱲ ᱵᱚᱸᱜᱟ ᱩᱱᱠᱩ ᱤᱭᱟᱹ ᱜᱤᱫᱽᱨᱟᱹ ᱟᱭᱳ ᱠᱚ ᱫᱚᱠᱚ ᱠᱟᱴᱠᱚᱢ, ᱩᱱᱠᱩ ᱦᱚᱸ ᱛᱟᱞᱟᱝ ᱨᱟᱯᱟᱜ ᱠᱟᱛᱮ ᱱᱮᱛᱟᱨ ᱦᱚᱲ ᱫᱚᱠᱚ ᱡᱚᱢᱮᱫ ᱠᱚᱣᱟ᱾ ᱥᱤᱬᱤᱡ ᱵᱟᱠᱚ ᱵᱩᱡᱷᱟᱹᱣᱮᱫ᱾ ᱵᱟᱭ ᱥᱤᱬᱤᱡᱮᱫ ᱠᱚᱣᱟ᱾ ᱦᱮᱸ᱾ ᱩᱞ ᱟᱢᱲᱟ ᱡᱮ ᱡᱚᱢ ᱥᱟᱱᱟᱢᱟ ᱵᱩᱞᱩᱝ ᱢᱟᱹᱨᱤᱪ ᱵᱟᱝ ᱛᱟᱦᱮᱱ ᱠᱷᱟᱱ᱾ ᱩᱞ ᱟᱢᱲᱟ ᱡᱮ ᱡᱚᱢ ᱥᱟᱱᱟᱢᱟ ᱵᱩᱞᱩᱝ ᱢᱟᱹᱨᱤᱪ ᱵᱟᱝ ᱛᱟᱦᱮᱱ ᱠᱷᱟᱱ᱾ ᱟᱨ ᱢᱤᱞᱤᱴᱟᱨᱤ ᱠᱚᱲᱟ ᱨᱮ ᱪᱮᱱᱟ ᱡᱟᱶᱟᱭᱚᱜ ᱥᱟᱱᱟᱢᱟ ᱥᱟᱭᱤᱰ ᱦᱤᱨᱳ ᱵᱟᱠᱚ ᱛᱟᱦᱮᱱ ᱠᱷᱟᱱ᱾ ᱢᱤᱞᱤᱴᱟᱨᱤ ᱪᱟᱹᱠᱨᱤ ᱟᱠᱟᱫ ᱠᱷᱟᱱ ᱪᱟᱞᱟᱜ ᱦᱩᱭᱟᱭ ᱜᱮᱭᱟ ᱠᱟᱨᱜᱤᱞ᱾ ᱟᱫᱚ᱾ ᱢᱤᱞᱤᱴᱟᱨᱤ ᱪᱟᱹᱠᱨᱤ ᱟᱠᱟᱫ ᱠᱷᱟᱱ ᱪᱟᱞᱟᱜ ᱦᱩᱭᱟᱭ ᱜᱮᱭᱟ ᱠᱟᱨᱜᱤᱞ᱾ ᱟᱨ ᱟᱡ ᱵᱟᱹᱦᱩ ᱫᱚ ᱵᱟᱭ ᱛᱟᱦᱮᱱᱟ ᱟᱹᱛᱩ ᱫᱤᱥᱚᱢ ᱨᱮ ᱵᱟᱨᱜᱤᱞ᱾ ᱮᱭᱟ, ᱤᱱᱠᱟᱹ ᱠᱟᱹᱴᱤᱡ ᱫᱷᱟᱨᱟ ᱵᱟᱱᱫᱩᱠ ᱢᱟᱭ ᱵᱟᱹᱜᱤᱭᱟᱭ ᱜᱮ ᱫᱚ ᱢᱤᱞᱤᱴᱟᱨᱤ ᱠᱚᱲᱟ ᱫᱚ᱾ ᱟᱫᱚᱭ ᱰᱷᱟᱭ ᱵᱟᱲᱟ ᱠᱚᱣᱟ ᱩᱱᱤ᱾ ᱰᱷᱟᱭ ᱵᱟᱲᱟ ᱠᱚᱣᱟ ᱠᱷᱟᱱ ᱫᱚ᱾ ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱪᱪᱷᱟ᱾ ᱤᱛᱟᱹ ᱡᱩᱫᱤ ᱵᱟᱭ ᱮᱨᱟ ᱫᱷᱚᱱᱮ ᱟᱨᱡᱟᱣᱟ ᱪᱮᱠᱟᱛᱮ? ᱟᱨ ᱠᱩᱲᱤ ᱡᱩᱫᱤ ᱠᱚᱲᱟ ᱥᱟᱶ ᱵᱟᱭ ᱨᱚᱲᱟ ᱡᱟᱶᱟᱭᱚᱜᱼᱟᱭ ᱪᱮᱠᱟᱛᱮ? ᱵᱟᱝ ᱨᱚᱲ ᱠᱚᱦᱚᱸ ᱠᱚ ᱡᱟᱶᱟᱭᱚᱜ ᱠᱟᱱ ᱜᱮ ᱛᱟᱞᱟᱝᱟ᱾ ᱪᱮᱫ ᱞᱮᱠᱟ ᱨᱮ? ᱵᱟᱝ ᱨᱚᱲ ᱠᱚᱫᱮ ᱩᱱᱤ ᱫᱚ ᱵᱟᱠᱚ ᱠᱩᱥᱤᱭᱟᱭᱟ, ᱠᱩᱸᱫᱤ ᱜᱮᱭᱟᱭ ᱠᱚ ᱢᱮᱱᱟ᱾ ᱵᱟᱝᱟ, ᱚᱱᱠᱟᱱ ᱠᱚᱦᱚᱸ ᱠᱚ ᱡᱟᱶᱟᱭᱚᱜ ᱠᱟᱱᱟ᱾ ᱠᱩᱸᱫᱤ ᱠᱚᱦᱚᱸ ᱠᱚ ᱡᱟᱶᱟᱭᱚᱜ ᱠᱟᱱᱟ? ᱦᱮᱸ᱾ ᱟᱫᱚ ᱠᱩᱲᱤ ᱞᱟᱝ ᱥᱮᱨᱮᱧ ᱧᱚᱜ ᱠᱟᱱᱟ᱾ ᱟᱪᱪᱷᱟ᱾ ᱞᱮᱠᱟ ᱜᱮᱢ ᱡᱷᱟᱞᱠᱟᱣ ᱟᱹᱫᱤᱧᱟ ᱪᱟᱸᱫᱚ ᱛᱟᱨᱟᱥ ᱫᱩᱯᱩᱨᱚᱜ᱾